ᱦᱟᱭ ᱜᱟᱛᱮ ᱠᱚ, ᱤᱧ ᱜᱮ ᱥᱩᱱᱫᱚᱨᱤ ᱦᱟᱸᱥᱫᱟ᱾ ᱟᱨ ᱛᱮᱦᱮᱧ ᱫᱚ ᱞᱩᱪᱤ ᱯᱤᱴᱷᱟᱹ ᱤᱥᱤᱱ ᱨᱮᱭᱟᱜ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱᱟ᱾ ᱟᱨ ᱥᱟᱱᱟᱢ ᱜᱟᱛᱮ ᱠᱚᱜᱮ ᱥᱟᱶᱨᱮ ᱛᱟᱦᱮᱱ ᱯᱮ᱾ ᱡᱩᱫᱤ ᱵᱷᱤᱰᱤᱭᱳ ᱧᱮᱞ ᱠᱟᱛᱮ ᱯᱮ ᱠᱩᱥᱤᱭᱟᱜᱼᱟ, ᱨᱟᱹᱥᱠᱟᱹ ᱯᱮ ᱵᱩᱡᱷᱟᱹᱣᱟ, ᱛᱟᱦᱚᱞᱮ ᱠᱷᱟᱱ ᱫᱚ ᱠᱚᱢᱮᱱᱴ ᱠᱟᱛᱮ ᱡᱟᱱᱟᱣᱤᱧ ᱯᱮ᱾ ᱟᱨ ᱞᱟᱭᱤᱠ, ᱥᱟᱵᱥᱠᱨᱟᱭᱤᱵ ᱟᱨ ᱠᱚᱢᱮᱱᱴ ᱫᱚ ᱟᱞᱚ ᱯᱮ ᱦᱤᱲᱤᱧᱟ᱾ ᱢᱟ ᱮᱱᱠᱷᱟᱱ ᱢᱟ ᱮᱛᱚᱦᱚᱵ ᱞᱮᱜᱮ᱾ ᱧᱮᱞ ᱯᱮ, ᱦᱚᱸᱜᱼᱚᱭ ᱠᱚᱨᱟᱭᱤᱧ ᱟᱹᱵᱩᱜ ᱦᱩᱧᱦᱟᱹᱨ ᱨᱮᱰᱤ ᱠᱟᱫᱟ, ᱦᱟᱥᱟᱧ ᱞᱟᱜᱟᱣ ᱠᱟᱫᱟ, ᱡᱟᱛᱮ ᱢᱟᱱᱮ ᱪᱟᱲ ᱛᱮ ᱦᱮᱸᱫᱮ ᱪᱷᱟᱲᱟᱣ ᱜᱚᱫᱚᱜ ᱢᱟ, ᱪᱩᱞᱦᱟᱹ ᱨᱤᱧ ᱤᱥᱤᱱᱟ ᱥᱮ, ᱚᱱᱟ ᱠᱷᱟᱹᱛᱤᱨ ᱛᱮ᱾ ᱠᱤᱱ ᱯᱮ ᱵᱩᱱᱩ ᱛᱟᱹᱠᱤᱱ ᱠᱤᱱ ᱨᱤᱫ ᱵᱟᱲᱟᱭᱮᱫᱟ, ᱜᱩᱞᱩ ᱠᱟᱛᱮ ᱠᱤᱱ ᱨᱤᱫ ᱮᱫᱟ᱾ ᱛᱟᱞᱮ ᱞᱩᱪᱤ ᱞᱟᱹᱜᱤᱫ ᱞᱮ ᱱᱚᱜᱼᱚᱭ ᱠᱤᱱ ᱨᱮᱰᱤ ᱠᱟᱫᱟ᱾ ᱛᱟᱨᱯᱚᱨᱮ ᱪᱩᱞᱦᱟᱹ, ᱚᱱᱟ ᱛᱟᱞᱮ ᱪᱩᱞᱦᱟᱹ ᱥᱮᱸᱜᱮᱞ ᱟᱹᱣᱨᱤᱧ ᱫᱷᱚᱨᱟᱣᱟ, ᱟᱨ ᱥᱮᱸᱜᱮᱞᱤᱧ ᱫᱷᱚᱨᱟᱣᱟ ᱟᱨ ᱤᱥᱤᱱᱤᱧ ᱫᱷᱩᱨᱟᱹᱜᱼᱟ᱾ ᱤᱧ ᱫᱚ ᱨᱟᱸᱫᱷᱩᱱᱤ ᱠᱟᱹᱱᱟᱹᱧ, ᱟᱨ ᱱᱩᱭ ᱞᱟᱹᱴᱩ ᱵᱩᱱᱩ, ᱩᱱᱤ ᱫᱚ ᱨᱤᱫ ᱦᱚᱲ ᱠᱟᱱᱟᱭ, ᱦᱟᱹᱱᱤ ᱨᱤᱫ ᱮᱫᱟᱭ, ᱦᱮᱸ᱾ ᱟᱨ ᱱᱩᱭ ᱠᱟᱹᱴᱤᱡ ᱵᱩᱱᱩ, ᱠᱟᱹᱴᱤᱡ ᱵᱩᱱᱩ ᱫᱚᱭ ᱜᱩᱞᱩᱭᱮᱫᱟ᱾ ᱥᱟᱦᱟᱱ ᱵᱟᱹᱱᱩᱜ ᱠᱟᱜ ᱛᱤᱧᱟᱹ, ᱱᱚᱜᱼᱚᱭ ᱯᱮ ᱧᱮᱞᱮᱫ ᱜᱮᱭᱟ, ᱪᱩᱞᱦᱟᱹ ᱨᱮ ᱥᱟᱦᱟᱱ ᱵᱟᱹᱱᱩᱜ ᱠᱟᱫᱟ᱾ ᱥᱟᱦᱟᱱ ᱟᱹᱜᱩ ᱪᱟᱞᱟᱜ ᱦᱩᱭᱩᱜ ᱛᱤᱧᱟᱹ, ᱵᱟᱲᱜᱮ ᱥᱮᱱ ᱪᱟᱞᱟᱜ ᱠᱟᱱᱟ᱾ ᱚᱲᱟᱜ ᱥᱮᱫ ᱨᱮ ᱥᱟᱦᱟᱱ ᱫᱚ ᱢᱮᱱᱟᱜ ᱠᱟᱫᱟ, ᱟᱫᱚ ᱵᱟᱲᱜᱮ ᱥᱮᱫ ᱨᱤᱧ ᱧᱮᱞ ᱟᱹᱜᱩ ᱞᱮᱜᱮ ᱥᱟᱦᱟᱱ ᱛᱤᱱᱟᱹᱜ ᱜᱟᱱ ᱢᱮᱱᱟᱜ ᱠᱟᱫᱟ᱾ ᱵᱟᱲᱜᱮ ᱥᱮᱭᱟᱜ ᱥᱟᱦᱟᱱ, ᱚᱱᱟ ᱥᱟᱦᱟᱱ ᱠᱚᱫᱚ ᱥᱤᱛᱩᱝ ᱨᱮᱞᱮ ᱫᱚᱦᱚ ᱞᱮᱫᱟ, ᱴᱟᱴᱠᱟ ᱡᱩᱞ ᱜᱚᱫᱚᱜᱼᱟ᱾ ᱱᱚᱣᱟ ᱠᱚᱜᱮᱧ ᱤᱫᱤᱭᱟ ᱛᱟᱦᱚᱞᱮ, ᱚᱱᱟ ᱫᱚ ᱫᱷᱚᱨᱟᱣ ᱞᱟᱹᱜᱤᱫ ᱤᱧ ᱤᱫᱤᱭᱟ᱾ ᱯᱟᱞᱦᱟ ᱞᱮᱠᱟ ᱫᱷᱚᱨᱟᱣ ᱜᱚᱫᱚᱜᱼᱟ ᱴᱟᱴᱠᱟ᱾ ᱟᱨ ᱱᱚᱣᱟ ᱫᱚ ᱥᱟᱦᱟᱱ ᱠᱟᱱᱟ, ᱢᱟᱫ ᱥᱟᱦᱟᱱ, ᱢᱟᱫ ᱥᱟᱦᱟᱱ ᱛᱤᱧ ᱤᱥᱤᱱᱟ᱾ ᱱᱤᱛᱚᱜ ᱫᱚ ᱪᱮᱫ ᱨᱮ ᱞᱩᱪᱤ ᱯᱤᱴᱷᱟᱹᱧ ᱫᱚᱦᱚᱭᱟ, ᱚᱱᱟ ᱞᱟᱹᱜᱤᱫ ᱥᱚᱨᱚᱧᱡᱟᱢᱤᱧ ᱟᱹᱜᱩ ᱞᱟᱜ ᱜᱮ᱾ ᱚᱸᱰᱮ ᱱᱚᱣᱟ ᱨᱮᱫᱚᱧ ᱤᱭᱟᱹ ᱠᱮᱫᱟ ᱛᱚ, ᱪᱮᱫ ᱠᱚ ᱢᱮᱱᱟ, ᱜᱟᱢᱞᱟ ᱯᱮ ᱧᱟᱢ ᱮᱫᱟ, ᱱᱚᱣᱟ ᱨᱮᱫᱚ ᱞᱩᱪᱤ ᱯᱤᱴᱷᱟᱹ ᱤᱥᱤᱱ ᱠᱟᱛᱮᱧ ᱫᱚᱦᱚᱭ ᱞᱟᱹᱜᱤᱫ᱾ ᱚᱱᱟ ᱠᱷᱟᱹᱛᱤᱨ ᱛᱮ ᱱᱤᱛᱚᱜ ᱱᱟᱥᱮᱧ ᱢᱟᱸᱡᱟᱣᱟ᱾ ᱟᱨ ᱱᱚᱣᱟ ᱨᱮᱜᱮᱧ ᱥᱤᱯᱤ ᱠᱮᱫᱟ ᱛᱟᱞᱮ ᱟᱨ ᱟᱴᱟ᱾ ᱟᱴᱟᱧ ᱥᱤᱯᱤ ᱠᱮᱫᱟ, ᱛᱟᱞᱮ ᱟᱨ ᱟᱴᱟ ᱢᱮᱥᱟ ᱠᱟᱛᱮᱧ ᱥᱤᱯᱤ ᱠᱮᱫᱟ᱾ ᱟᱨ ᱱᱚᱣᱟ ᱨᱮᱜᱮ ᱱᱤᱛᱚᱜ ᱫᱚᱧ ᱫᱚᱦᱚᱭ ᱞᱟᱹᱜᱤᱫ ᱛᱟᱞᱮ ᱞᱩᱪᱤ᱾ ᱛᱟᱦᱞᱮ ᱱᱚᱣᱟᱧ ᱱᱟᱥᱮᱧ ᱢᱟᱸᱡᱟᱣᱟ ᱟᱨᱤᱧ ᱤᱫᱤᱭᱟ᱾ ᱟᱨ ᱦᱚᱸᱜᱼᱚᱭ ᱛᱤᱧ ᱰᱟᱹᱵᱩ, ᱱᱚᱣᱟ ᱛᱮᱫᱚ ᱢᱟᱱᱮᱧ ᱪᱷᱟᱠᱟᱣᱟ ᱦᱟᱸᱜ᱾ ᱛᱮᱦᱮᱧ ᱫᱚ ᱢᱚᱱᱥᱟ ᱯᱩᱡᱟᱹ ᱠᱟᱱᱟ, ᱚᱱᱟ ᱩᱯᱚᱞᱚᱠᱠᱷᱮ ᱜᱮ ᱞᱩᱪᱤ ᱯᱤᱴᱷᱟᱹᱧ ᱵᱮᱱᱟᱣ ᱮᱫᱟ᱾ ᱟᱨ ᱪᱮᱫ ᱞᱮᱠᱟ ᱞᱩᱪᱤ ᱯᱤᱴᱷᱟᱹᱧ ᱵᱮᱱᱟᱣ ᱮᱫᱟ, ᱧᱮᱞ ᱛᱟᱵᱚᱱ ᱯᱮ ᱜᱟᱛᱮ ᱠᱚ᱾ ᱟᱨ ᱵᱷᱞᱚᱜ ᱵᱷᱤᱰᱤᱭᱳ ᱵᱟᱹᱧ ᱵᱮᱱᱟᱣ ᱵᱟᱲᱟ ᱟᱠᱟᱫᱟ, ᱛᱮᱦᱮᱧ ᱜᱮ ᱯᱳᱭᱞᱳᱧ ᱵᱮᱱᱟᱣ ᱮᱫᱟ ᱵᱷᱞᱚᱜ ᱵᱷᱤᱰᱤᱭᱳ᱾ ᱟᱨ ᱱᱟᱥᱮᱭᱟᱜ ᱵᱟᱝ ᱥᱠᱤᱯ ᱠᱟᱛᱮ ᱯᱩᱨᱟᱹ ᱴᱟᱭ ᱯᱮ ᱧᱮᱞ ᱛᱤᱧᱟᱹ ᱵᱷᱤᱰᱤᱭᱳ᱾ ᱱᱚᱜᱼᱚᱭ ᱧᱮᱞ ᱯᱮ, ᱥᱮᱸᱜᱮᱞ ᱫᱷᱚᱨᱟᱣ ᱫᱚ ᱦᱩᱭ ᱟᱠᱟᱱ ᱛᱤᱧᱟᱹ᱾ ᱛᱟᱦᱞᱮ ᱱᱤᱛᱚᱜ ᱫᱚ ᱪᱮᱫ ᱞᱟᱜᱟᱜᱼᱟ? ᱠᱚᱨᱟᱭᱤᱧ ᱟᱹᱜᱩ ᱞᱟᱜ ᱜᱮ᱾ ᱠᱚᱨᱟᱭ ᱦᱟᱱᱰᱤᱧ ᱛᱟᱥᱮ ᱠᱟᱫᱟ, ᱚᱱᱟ ᱦᱟᱥᱟ ᱞᱟᱜᱟᱣ ᱠᱟᱛᱮ, ᱟᱨ ᱚᱱᱟ ᱟᱹᱜᱩᱧ ᱪᱟᱞᱟᱣ ᱞᱮᱱ ᱜᱮ᱾ ᱦᱳᱭ, ᱚᱱᱟ ᱠᱚᱨᱟᱭ, ᱱᱚᱣᱟ ᱠᱚᱨᱟᱭ ᱨᱮᱜᱮᱧ ᱤᱥᱤᱱ ᱞᱟᱹᱜᱤᱫ᱾ ᱮᱵᱟᱨᱮ ᱠᱚᱨᱟᱭᱤᱧ ᱪᱚᱸᱫᱟ ᱠᱮᱫᱟ᱾ ᱟᱫᱚ ᱥᱩᱱᱩᱢᱤᱧ ᱰᱷᱟᱞᱟᱣᱟ, ᱧᱮᱞ ᱯᱮ᱾ ᱠᱚᱨᱟᱭ ᱞᱚᱞᱚ ᱞᱮᱱ ᱜᱮ, ᱛᱟᱨᱯᱚᱨ ᱥᱩᱱᱩᱢᱤᱧ ᱰᱷᱟᱞᱟᱣᱟ᱾ ᱢᱟ ᱫᱤᱫᱤ, ᱥᱚᱨᱟᱭ ᱢᱮ ᱚᱱᱛᱮ ᱫᱚ᱾ ᱱᱚᱣᱟ ᱛᱷᱟᱹᱨᱤᱢ ᱟᱹᱜᱩ ᱠᱮᱫᱟ᱾ ᱦᱳᱭ, ᱧᱮᱞ ᱯᱮ, ᱥᱩᱱᱩᱢᱤᱧ ᱫᱩᱞ ᱫᱟ᱾ ᱟᱨ ᱢᱤᱫ ᱫᱤᱱ ᱞᱮ ᱞᱩᱪᱤ ᱞᱮᱫᱟ, ᱟᱫᱚ ᱮᱱᱦᱤᱞᱳᱜ ᱫᱚ ᱛᱟᱞᱮ ᱫᱚ ᱵᱟᱞᱮ ᱢᱮᱥᱟᱞ ᱠᱟᱫᱟ, ᱮᱢᱱᱤ ᱜᱮᱞᱮ ᱞᱩᱪᱤ ᱞᱮᱫᱟ᱾ ᱛᱟᱦᱞᱮ ᱛᱮᱦᱮᱧ ᱫᱚ ᱥᱩᱱᱩᱢ ᱠᱚᱢ ᱧᱚᱜ ᱜᱮᱭᱟ, ᱵᱟᱞᱮ ᱟᱹᱜᱩ ᱠᱟᱫᱟ, ᱱᱤᱭᱟᱹ ᱛᱮᱜᱮ ᱡᱟᱦᱟᱸ ᱛᱤᱱᱟᱹᱜ ᱜᱟᱱ ᱞᱮ ᱤᱥᱤᱱᱟ, ᱧᱩᱛᱩᱢ ᱴᱩᱠᱩᱱ, ᱢᱟᱱᱮ ᱢᱚᱱᱥᱟ ᱯᱩᱡᱟᱹ ᱩᱯᱚᱞᱚᱠᱠᱷᱮ᱾ ᱢᱟᱢᱟ ᱵᱟ ᱛᱮᱦᱮᱧᱮ ᱯᱩᱡᱟᱹᱭ ᱞᱟᱹᱜᱤᱫ, ᱚᱱᱟ ᱠᱷᱟᱹᱛᱤᱨ ᱛᱮ ᱛᱷᱟᱹᱨᱤ ᱟᱹᱵᱩᱜ ᱦᱚᱪᱚ ᱠᱤᱫᱤᱧᱟ᱾ ᱛᱷᱟᱹᱨᱤᱧ ᱟᱹᱵᱩᱜ ᱤᱫᱤᱭᱮᱫᱟ, ᱛᱟᱨᱯᱚᱨᱮ ᱟᱹᱰᱤ ᱰᱮᱧᱡᱟᱨᱮᱥ ᱧᱚᱜ ᱜᱮᱭᱟ ᱩᱱᱤ ᱦᱟᱲᱟᱢ ᱫᱚ᱾ ᱚᱸᱰᱮ ᱛᱟᱵᱮᱱ ᱟᱨ ᱜᱩᱲᱮ ᱫᱚᱦᱚ ᱠᱟᱫᱟ, ᱚᱱᱟ ᱤᱫᱤ ᱱᱚᱜᱼᱚᱭ ᱜᱟᱛᱮ ᱠᱚ, ᱧᱮᱞ ᱯᱮ, ᱠᱷᱟᱸᱡᱚ ᱠᱤᱫᱟᱹᱧ᱾ ᱜᱟᱛᱮ ᱠᱚ᱾ ᱛᱟᱨᱯᱚᱨᱮ ᱧᱮᱞ ᱯᱮ ᱪᱮᱫ ᱞᱮᱠᱟ ᱯᱷᱩᱞᱟᱹᱣ ᱨᱟᱠᱟᱵ ᱠᱟᱱᱟ᱾ ᱚᱱᱮ ᱚᱱᱠᱟ ᱞᱩᱪᱤ ᱯᱤᱴᱷᱟᱹᱧ ᱤᱥᱤᱱ ᱛᱟᱦᱮᱱᱟ᱾ ᱥᱩᱱᱩᱢ ᱫᱚᱢᱮ ᱞᱚᱞᱚ ᱟᱠᱟᱱᱟ᱾ ᱢᱟᱢᱟ ᱵᱟ ᱚᱱᱛᱮ ᱦᱚᱦᱚᱣᱟᱫᱤᱧ ᱛᱟᱦᱮᱱᱟ ᱵᱟᱝ, ᱛᱟᱦᱞᱮ ᱱᱚᱛᱮᱱᱟᱜ ᱠᱟᱹᱢᱤ ᱫᱚ ᱱᱟᱥᱮ ᱤᱭᱟᱹ ᱧᱚᱜ ᱮᱱ ᱛᱤᱧᱟᱹ, ᱞᱟᱦᱟ ᱧᱚᱜ ᱮᱱᱟ᱾ ᱥᱮᱸᱜᱮᱞᱤᱧ ᱡᱩᱞ ᱦᱚᱪᱚᱣᱟᱜ ᱛᱟᱦᱮᱱᱟ᱾ ᱜᱟᱛᱮ ᱠᱚᱯᱮ ᱧᱮᱞᱮᱫ ᱜᱮᱭᱟ ᱪᱮᱫ ᱞᱮᱠᱟᱧ ᱤᱥᱤᱱ ᱮᱫᱟ ᱞᱩᱪᱤ᱾ ᱟᱨ ᱯᱷᱩᱞᱟᱹᱜ ᱠᱟᱱ ᱜᱮᱭᱟ ᱵᱷᱟᱞᱮ ᱜᱮ᱾ ᱪᱮᱫ ᱦᱚᱸ ᱵᱟᱝ ᱤᱧ ᱞᱟᱜᱟᱣ ᱠᱟᱫᱟ, ᱥᱩᱫᱷᱩ ᱛᱟᱞᱮ ᱟᱨ ᱟᱴᱟ, ᱤᱱᱟᱹ ᱠᱟᱛᱮ ᱜᱤᱧ ᱯᱤᱴᱷᱟᱹᱭᱮᱫᱟ᱾ ᱢᱟᱢᱟ ᱵᱟᱵᱟᱣᱟᱜ ᱯᱩᱡᱟᱹ ᱥᱚᱢᱯᱩᱨᱱᱚ ᱦᱩᱭ ᱟᱠᱟᱱ ᱛᱟᱭᱟ᱾ ᱦᱚᱸᱜᱼᱚᱭ ᱛᱟᱭ ᱛᱟᱵᱮᱱ ᱟᱨ ᱜᱩᱲ ᱢᱮᱥᱟᱞ ᱟᱠᱟᱫᱟ᱾ ᱱᱚᱣᱟᱭ ᱢᱮᱱᱫᱟ ᱥᱤᱯᱤ ᱠᱟᱛᱮ ᱦᱟᱹᱴᱤᱧ ᱡᱚᱱᱟᱜ ᱯᱮ᱾ ᱟᱨ ᱦᱚᱸᱜᱼᱚᱭ ᱠᱟᱹᱴᱤᱡ ᱵᱩᱱᱩ ᱛᱟᱞᱮ, ᱠᱟᱹᱴᱤᱡ ᱵᱩᱱᱩᱭ ᱥᱤᱯᱤᱭᱮᱫᱟ ᱟᱨ ᱦᱟᱹᱴᱤᱧ ᱟᱠᱚᱣᱟ ᱡᱚᱛᱚ ᱦᱚᱲ᱾ ᱦᱚᱸᱜᱼᱚᱭ ᱧᱮᱞ ᱯᱮ, ᱧᱮᱞ ᱧᱟᱢᱮᱫ ᱜᱮᱭᱟ ᱯᱮ, ᱤᱧ ᱤᱥᱤᱱ ᱥᱟᱹᱛ ᱠᱮᱫᱟ᱾ ᱤᱱᱟᱹ ᱜᱟᱱ ᱥᱩᱱᱩᱢ ᱵᱟᱹᱲᱛᱤᱭᱮᱱᱟ᱾ ᱦᱚᱸᱜᱼᱚᱭ ᱤᱧ ᱤᱥᱤᱱ ᱥᱟᱹᱛ ᱠᱮᱫ᱾ ᱟᱨ ᱵᱩᱱᱩᱭ ᱥᱤᱯᱤ ᱨᱮᱰᱤ ᱠᱟᱫᱟ ᱵᱷᱳᱜᱽ᱾ ᱫᱮᱱ, ᱠᱚᱢ ᱧᱚᱜ, ᱠᱚᱢ ᱧᱚᱜ, ᱠᱚᱢ ᱧᱚᱜ, ᱠᱚᱢ ᱧᱚᱜ᱾ ᱵᱟᱵᱟᱨᱮ, ᱩᱱᱟᱹᱜ ᱜᱟᱱ ᱡᱚᱢ ᱪᱟᱵᱟᱭᱟ? ᱴᱷᱤᱠ ᱜᱮᱭᱟ᱾ ᱤᱥᱤᱱ ᱫᱚᱞᱮ ᱥᱟᱹᱛ ᱟᱠᱟᱫᱟ ᱟᱨ ᱟᱢ ᱠᱚ ᱪᱮᱠᱟ ᱡᱚᱢ ᱠᱚ ᱫᱩᱲᱩᱵ ᱠᱟᱱᱟ, ᱞᱟᱹᱴᱩ ᱵᱩᱱᱩ, ᱵᱤᱠᱟᱥ, ᱠᱟᱹᱴᱤᱡ ᱵᱩᱱᱩ, ᱟᱨ ᱩᱭ ᱵᱟᱹᱵᱩ ᱥᱳᱱᱟ, ᱱᱩᱭ ᱦᱚᱸᱭ ᱡᱚᱢ ᱫᱟ ᱠᱟᱰᱟ ᱠᱟᱰᱟ ᱛᱮ᱾ ᱦᱮᱸ᱾ ᱱᱚᱜᱼᱚᱭ ᱯᱮ ᱧᱮᱞᱮᱫ ᱜᱮᱭᱟ, ᱟᱭᱴᱮᱢ ᱫᱚ ᱥᱩᱡᱤ ᱟᱨ ᱞᱩᱪᱤ ᱦᱩᱭ ᱠᱟᱱᱟ᱾ ᱠᱚᱢ ᱠᱚᱢ ᱜᱮᱞᱮ ᱡᱚᱢ ᱫᱟ, ᱪᱮᱫᱟᱜ ᱥᱮ ᱱᱤᱭᱟᱹ ᱥᱚᱢᱚᱭ ᱫᱚ ᱫᱚᱢᱮ ᱦᱚᱲᱟᱜ ᱞᱟᱡ ᱵᱟᱹᱲᱤᱡᱚᱜ ᱠᱟᱱᱟ, ᱚᱱᱟᱛᱮ ᱫᱚᱢᱮ ᱠᱟᱛᱮ ᱫᱚ ᱵᱟᱞᱮ ᱡᱚᱢᱟ, ᱫᱚᱢᱮ ᱥᱤᱛᱩᱝ ᱜᱚᱨᱚᱢ ᱫᱟ ᱟᱨ ᱫᱟᱜ ᱮᱫᱟ᱾ ᱜᱟᱛᱮ ᱠᱚ, ᱛᱚᱵᱮ ᱧᱮᱞ ᱠᱮᱫ ᱜᱮᱭᱟ ᱯᱮ ᱪᱮᱫ ᱞᱮᱠᱟ ᱞᱮ ᱤᱥᱤᱱ ᱠᱮᱫᱟ᱾ ᱟᱨ ᱥᱟᱱᱟᱢ ᱜᱟᱛᱮ ᱠᱚᱜᱮ ᱱᱮᱣᱛᱟ ᱛᱟᱦᱮᱸᱭᱮᱱᱟ ᱱᱚᱣᱟ ᱢᱚᱱᱥᱟ ᱯᱩᱡᱟᱹ ᱨᱮ ᱞᱩᱪᱤ ᱯᱤᱴᱷᱟᱹ ᱡᱚᱢ᱾ ᱟᱨ ᱢᱟ ᱮᱱᱠᱷᱟᱱ ᱛᱟᱦᱚᱞᱮ ᱱᱤᱱᱟᱹᱜ ᱴᱟᱭ ᱜᱮ ᱛᱮᱦᱮᱧ ᱫᱚ ᱵᱷᱤᱰᱤᱭᱳᱧ ᱵᱮᱱᱟᱣ ᱮᱫᱟ᱾ ᱜᱟᱯᱟ ᱢᱮᱭᱟᱝ ᱟᱨᱚ ᱧᱟᱯᱟᱢ ᱦᱩᱭᱩᱜᱼᱟ ᱮᱴᱟᱜ ᱵᱷᱤᱰᱤᱭᱳ ᱨᱮ᱾ ᱱᱩᱭ ᱫᱚ ᱵᱷᱟᱭ ᱥᱳᱱᱟ, ᱵᱷᱟᱭ ᱥᱳᱱᱟᱭ ᱡᱟᱹᱯᱤᱫ ᱞᱟᱹᱜᱤᱫ, ᱡᱟᱹᱯᱤᱫ ᱮ ᱢᱮᱱᱫᱟ, ᱡᱚᱢ ᱠᱮᱫᱟᱭ, ᱡᱟᱹᱯᱤᱫ ᱥᱟᱱᱟᱭᱮ ᱠᱟᱱᱟ, ᱡᱟᱹᱯᱤᱫ ᱞᱟᱹᱜᱤᱫ ᱮ᱾ ᱢᱟ ᱮᱱᱠᱷᱟᱱ ᱫᱚᱦᱚᱭ ᱫᱟᱞᱤᱧ ᱛᱚ᱾ ᱥᱳᱱᱟ ᱡᱟᱹᱯᱤᱫ ᱥᱟᱱᱟᱣ ᱠᱟᱫᱮᱭᱟ᱾ ᱱᱤᱛᱚᱜ ᱫᱚ ᱚᱲᱟᱜ ᱥᱮᱫ ᱞᱤᱧ ᱪᱟᱞᱟᱜ ᱠᱟᱱᱟ, ᱡᱟᱹᱯᱤᱫ ᱟᱹᱞᱤᱧ᱾